ᱥᱟᱱᱟᱢ ᱠᱚᱜᱮ ᱵᱚᱱ ᱵᱟᱰᱟᱭᱟ, ᱥᱟᱱᱛᱟᱲᱤ ᱚᱱᱚᱞᱤᱭᱟᱹ ᱜᱟᱶᱛᱟ ᱡᱟᱦᱟᱸ ᱵᱷᱟᱨᱚᱛ ᱫᱤᱥᱚᱢ ᱨᱮ ᱛᱮᱭᱟᱨ ᱟᱠᱟᱱᱟ 1988 ᱥᱟᱞ ᱨᱮ, ᱚᱱᱟ ᱨᱮᱱᱟᱜ ᱫᱚ ᱛᱮᱦᱮᱧ 36ᱛᱚᱢᱚ ᱛᱮᱦᱮᱧᱟᱜ ᱚᱱᱟ ᱨᱮᱱᱟᱜ ᱡᱟᱱᱟᱢ ᱢᱟᱦᱟ ᱱᱚᱰᱮ ᱡᱷᱟᱲᱜᱨᱟᱢ ᱨᱮᱱᱟᱜ ᱜᱷᱚᱲᱟᱫᱚᱲᱟ ᱨᱮ ᱱᱚᱣᱟ ᱫᱚ ᱢᱟᱱᱟᱣ ᱵᱟᱛᱟᱣ ᱦᱩᱭᱱᱟ ᱟᱹᱰᱤ ᱨᱟᱹᱥᱠᱟᱹ ᱥᱟᱞᱟᱜ᱾ ᱚᱱᱟ ᱥᱟᱶᱛᱮ ᱱᱚᱣᱟ ᱡᱷᱟᱲᱜᱨᱟᱢ ᱨᱮᱜᱮ ᱱᱚᱰᱮ ᱢᱤᱫᱴᱟᱝ ᱴᱨᱟᱭᱵᱮᱞ ᱞᱟᱭᱵᱨᱮᱨᱤ ᱥᱮ ᱟᱹᱫᱤᱢ ᱯᱚᱛᱚᱵ ᱢᱩᱨᱟᱹᱭ ᱱᱚᱰᱮ ᱦᱚᱸ ᱩᱰᱟᱹᱣ ᱮᱱᱟ, ᱚᱱᱟ ᱞᱟᱥᱟᱲᱦᱮᱫ ᱛᱮᱜᱮ᱾ ᱫᱤᱥᱚᱢ ᱠᱷᱚᱵᱚᱨ ᱛᱟᱞᱟ ᱛᱮᱯᱮ ᱧᱮᱞ ᱠᱮᱫᱮᱭᱟ ᱟᱨ ᱟᱸᱡᱚᱢ ᱠᱮᱜᱼᱟ ᱯᱮ ᱠᱷᱮᱨᱣᱟᱞ ᱥᱚᱨᱮᱱ᱾ ᱠᱷᱮᱨᱣᱟᱞ ᱥᱚᱨᱮᱱ ᱡᱟᱭ ᱢᱮᱱ ᱠᱟᱜᱼᱟ, ᱟᱯᱮ ᱯᱮ ᱟᱸᱡᱚᱢ ᱠᱮᱜᱼᱟ᱾ ᱱᱩᱭ ᱠᱷᱮᱨᱣᱟᱞ ᱥᱚᱨᱮᱱ ᱟᱹᱰᱤ ᱜᱟᱱ ᱥᱟᱦᱤᱛᱭᱚ ᱮ ᱚᱞ ᱟᱠᱟᱜᱼᱟ ᱟᱨ ᱥᱟᱱᱛᱟᱲ ᱜᱟᱛᱟᱠ ᱨᱮᱱ ᱚᱞᱪᱤᱠᱤ ᱛᱮ ᱟᱹᱰᱤ ᱢᱟᱨᱟᱝ ᱚᱱᱚᱞᱤᱭᱟᱹ ᱠᱟᱱᱟᱭ᱾ ᱫᱤᱥᱚᱢ ᱠᱷᱚᱵᱚᱨ ᱮ ᱵᱟᱰᱟᱭ ᱦᱚᱪᱚ ᱠᱟᱯᱮ ᱠᱟᱱᱟ, All India Santali Writers Association ᱯᱟᱥᱴᱟ ᱥᱮᱱ ᱠᱷᱚᱱ ᱜᱮ ᱱᱚᱣᱟ ᱴᱨᱟᱭᱵᱟᱞ ᱞᱟᱭᱵᱨᱮᱨᱤ ᱫᱚ ᱛᱮᱭᱟᱨ ᱦᱩᱭ ᱟᱠᱟᱱᱟ, ᱯᱩᱨᱟᱹ ᱫᱤᱥᱚᱢ ᱨᱮᱱ ᱦᱚᱲ ᱞᱟᱹᱜᱤᱫ, ᱫᱷᱟᱹᱨᱛᱤ ᱡᱟᱠᱟᱛ ᱨᱮᱱ ᱦᱚᱲ ᱞᱟᱹᱜᱤᱫ᱾ ᱟᱨ ᱱᱚᱣᱟ ᱠᱷᱚᱵᱚᱨ ᱫᱚ ᱠᱷᱟᱹᱞᱤ ᱡᱷᱟᱲᱜᱨᱟᱢ ᱨᱮᱱ ᱦᱚᱲ ᱠᱚ ᱞᱟᱹᱜᱤᱫ ᱜᱚᱨᱚᱵᱽ ᱨᱮᱭᱟᱜ ᱠᱟᱛᱷᱟ ᱫᱚ ᱵᱟᱝ ᱠᱟᱱᱟ, ᱥᱩᱢᱩᱝ ᱵᱷᱟᱨᱚᱛ ᱫᱤᱥᱚᱢ ᱨᱮᱱ ᱦᱚᱲ ᱠᱚ ᱞᱟᱹᱜᱤᱫ ᱦᱚᱸ ᱵᱟᱝ ᱠᱟᱱᱟ, ᱯᱩᱨᱟᱹ ᱫᱷᱟᱹᱨᱛᱤ ᱡᱟᱠᱟᱛ ᱨᱮᱱ ᱥᱟᱱᱛᱟᱲ ᱟᱹᱫᱤᱵᱟᱹᱥᱤ ᱠᱚ ᱞᱟᱹᱜᱤᱫ ᱢᱤᱫᱴᱮᱱ ᱜᱚᱨᱚᱵᱽ ᱨᱮᱭᱟᱜ ᱠᱟᱛᱷᱟ ᱦᱚᱸ ᱠᱟᱱᱟ᱾ ᱱᱚᱣᱟ ᱜᱚᱨᱚᱵᱽ ᱥᱚᱸᱜᱮ ᱥᱚᱸᱜᱮ ᱛᱮ ᱵᱤᱨ ᱵᱟᱦᱟ ᱦᱟᱸᱥᱫᱟ ᱯᱚᱪᱷᱤᱢ ᱵᱟᱝᱜᱟᱞ ᱨᱮᱱ MLA ᱥᱚᱸᱜᱮ ᱛᱮ ᱢᱤᱱᱤᱥᱴᱟᱨ ᱦᱚᱸ ᱠᱟᱱᱟᱭ᱾ ᱢᱮᱱ ᱫᱟᱲᱮᱭᱟᱜᱼᱟ ᱵᱚᱱ, ᱱᱩᱭᱟᱜ ᱜᱚᱲᱚ ᱥᱚᱯᱚᱦᱚᱫ ᱟᱹᱰᱤ ᱜᱟᱱ ᱛᱟᱦᱮᱸ ᱠᱟᱱᱟ᱾ ᱚᱱᱟ ᱠᱷᱚᱱ ᱦᱚᱸ ᱵᱟᱹᱲᱛᱤ ᱧᱚᱜ ᱛᱟᱦᱮᱸ ᱠᱟᱱᱟ ᱯᱚᱪᱷᱤᱢ ᱵᱚᱝᱜᱚ ᱥᱚᱨᱠᱟᱨ ᱨᱮᱱ ᱥᱚᱨᱠᱟᱨ, ᱡᱟᱦᱟᱸ ᱥᱚᱨᱠᱟᱨ ᱢᱮᱱᱟᱜ ᱟᱠᱟᱫᱮᱭᱟ ᱱᱤᱛᱚᱜ TMC ᱥᱚᱨᱠᱟᱨ, ᱢᱚᱢᱚᱛᱟ ᱥᱚᱨᱠᱟᱨ᱾ ᱚᱞᱚᱜ ᱯᱟᱲᱦᱟᱜ ᱯᱟᱹᱴᱷᱩᱣᱟᱹ ᱠᱚ ᱞᱟᱹᱜᱤᱫ ᱥᱮ ᱵᱟᱝ ᱚᱱᱚᱞᱤᱭᱟᱹ ᱠᱚ ᱞᱟᱹᱜᱤᱫ, ᱢᱟᱪᱮᱫ ᱮᱢ ᱢᱮᱱ ᱟᱨ ᱟᱪᱮᱫ ᱠᱚ ᱮᱢ ᱢᱮᱱ, ᱥᱟᱱᱟᱢ ᱠᱚ ᱞᱟᱹᱜᱤᱫ ᱜᱮ ᱱᱚᱝᱠᱟᱱᱟᱜ ᱴᱨᱟᱭᱵᱟᱞ ᱞᱟᱭᱵᱨᱮᱨᱤ ᱫᱚ ᱵᱮᱱᱟᱣ ᱟᱹᱰᱤ ᱟᱸᱴ ᱞᱟᱹᱠᱛᱤ ᱠᱟᱱᱟ᱾ ᱱᱚᱣᱟ ᱞᱟᱹᱠᱛᱤ ᱥᱚᱸᱜᱮ ᱛᱮ ᱥᱟᱨᱦᱟᱣ ᱮ ᱮᱢᱟᱭ ᱠᱟᱱᱟ ᱫᱤᱥᱚᱢ ᱠᱷᱚᱵᱚᱨ ᱛᱟᱞᱟᱛᱮ ᱯᱚᱪᱷᱤᱢ ᱵᱟᱝᱜᱟᱞ ᱨᱮᱱ ᱥᱚᱨᱠᱟᱨ᱾ ᱟᱨᱦᱚᱸ ᱥᱮᱴᱮᱨ ᱠᱚ ᱛᱟᱦᱮᱸ ᱠᱟᱱᱟ ᱟᱹᱰᱤ ᱜᱟᱱ, ᱢᱮᱱᱠᱷᱟᱱ ᱢᱟᱲᱟᱝ ᱨᱤᱧ ᱵᱟᱰᱟᱭ ᱦᱚᱪᱚ ᱠᱟᱯᱮ ᱠᱟᱱᱟ, ᱱᱚᱣᱟ ᱴᱨᱟᱭᱵᱟᱞ ᱞᱟᱭᱵᱨᱮᱨᱤ ᱫᱚ ᱛᱮᱭᱟᱨ ᱟᱠᱟᱱᱟ ᱯᱚᱪᱷᱤᱢ ᱵᱟᱝᱜᱟᱞ ᱨᱮᱭᱟᱜ ᱡᱟᱦᱟᱸ ᱫᱚ ᱡᱷᱟᱲᱜᱨᱟᱢ ᱰᱤᱥᱴᱨᱤᱠᱴ ᱢᱮᱱᱟᱜ ᱟᱠᱟᱫᱼᱟ, ᱚᱸᱰᱮ ᱡᱷᱟᱲᱜᱨᱟᱢ ᱰᱤᱥᱴᱨᱤᱠᱴ ᱨᱮᱭᱟᱜ ᱜᱷᱳᱲᱟ ᱫᱷᱚᱨᱟᱭ ᱱᱚᱣᱟ ᱥᱚᱦᱚᱨ ᱨᱮ, ᱱᱚᱣᱟ ᱥᱚᱦᱚᱨ ᱨᱮ ᱪᱟᱞᱟᱣᱮᱱ ᱵᱩᱫᱷᱵᱟᱨ ᱦᱤᱞᱳᱜ 19 ᱚᱠᱴᱳᱵᱚᱨ 2023 ᱦᱤᱞᱳᱜ ᱯᱷᱤᱛᱟᱹ ᱜᱮᱫ ᱠᱟᱛᱮ ᱮ ᱩᱫᱽᱵᱳᱫᱷᱚᱱ ᱠᱮᱫᱟᱭ, ᱩᱫᱽᱵᱳᱫᱚᱱ ᱠᱮᱫᱟᱭ ᱵᱤᱨ ᱵᱟᱦᱟ ᱦᱟᱸᱥᱫᱟ, ᱢᱤᱱᱤᱥᱴᱟᱨ ᱯᱚᱪᱷᱤᱢ ᱵᱟᱝᱜᱟᱞ ᱨᱮᱱ᱾ ᱵᱤᱨ ᱵᱟᱦᱟ ᱦᱟᱸᱥᱫᱟᱣᱟᱜ ᱯᱷᱤᱛᱟᱹ ᱜᱮᱫ ᱠᱟᱛᱮ ᱴᱨᱟᱭᱵᱟᱞ ᱞᱟᱭᱵᱨᱮᱨᱤ ᱥᱟᱱᱛᱟᱞ ᱠᱚᱣᱟᱜ ᱱᱚᱣᱟ ᱵᱤᱨᱫᱟᱹ ᱜᱟᱲ, ᱱᱚᱣᱟ ᱵᱤᱨᱫᱟᱹ ᱜᱟᱲ ᱨᱮ ᱵᱚᱞᱚᱭᱮᱱᱟ ᱠᱚ᱾ ᱚᱱᱟ ᱥᱚᱸᱜᱮ ᱛᱮ ᱟᱨᱦᱚᱸ ᱥᱮᱴᱮᱨ ᱠᱚ ᱛᱟᱦᱮᱸ ᱠᱟᱱᱟ ᱠᱷᱮᱨᱣᱟᱞ ᱥᱚᱨᱮᱱ, ᱠᱷᱮᱨᱣᱟᱞ ᱥᱚᱸᱜᱮ ᱛᱮ ᱟᱨᱦᱚᱸ ᱠᱚ ᱛᱟᱦᱮᱸ ᱠᱟᱱᱟ ᱡᱟᱦᱟᱸ ᱫᱚ ᱱᱤᱨᱚᱧᱡᱚᱱ ᱦᱟᱸᱥᱫᱟ, ᱟᱨᱦᱚᱸ ᱥᱮᱴᱮᱨᱮ ᱛᱟᱦᱮᱸ ᱠᱟᱱᱟ ᱥᱚᱪᱤᱱ ᱢᱟᱨᱰᱤ᱾ ᱱᱩᱠᱩ ᱥᱟᱱᱟᱢ ᱦᱚᱲ ᱠᱚᱜᱮ ᱥᱟᱱᱛᱟᱞᱤ ᱡᱚᱜᱚᱛ ᱨᱮᱱ ᱞᱟᱹᱴᱩ ᱞᱟᱹᱴᱩ ᱚᱱᱚᱞᱤᱭᱟᱹ ᱠᱟᱱᱟ ᱠᱚ, ᱥᱟᱦᱤᱛᱭᱚᱠᱟᱨ ᱠᱟᱱᱟ ᱠᱚ᱾ ᱚᱱᱚᱞᱤᱭᱟᱹ ᱠᱷᱮᱨᱣᱟᱞ ᱥᱚᱨᱮᱱ ᱟᱨᱦᱚᱸᱭ ᱢᱮᱱ ᱥᱚᱫᱚᱨ ᱠᱮᱫᱟ, ᱡᱟᱦᱟᱸ ᱫᱚ ᱵᱟᱝᱞᱟ, ᱦᱤᱱᱫᱤ, ᱨᱳᱢᱟᱱ ᱟᱨᱦᱚᱸ ᱱᱚᱝᱠᱟᱱᱟᱜ ᱡᱟᱦᱟᱸ ᱡᱟᱦᱟᱸ ᱚᱠᱠᱷᱚᱨ ᱠᱚ ᱢᱮᱱᱟᱜᱼᱟ, ᱚᱱᱟᱛᱮ ᱚᱞᱚᱜᱚᱜ ᱠᱟᱱᱟ, ᱵᱳᱭ ᱠᱚ, ᱯᱚᱛᱚᱵ ᱠᱚ ᱪᱷᱟᱯᱟᱜ ᱠᱟᱱᱟ, ᱚᱱᱟ ᱠᱚ ᱵᱚᱱᱫᱚᱜ ᱢᱟ᱾ ᱱᱚᱛᱮ 2025 ᱨᱮᱭᱟᱜ ᱚᱞᱪᱤᱠᱤ ᱢᱤᱥᱚᱱ ᱥᱟᱵ ᱥᱟᱯᱲᱟᱣ ᱦᱩᱭ ᱟᱠᱟᱱᱟ᱾ ᱱᱚᱣᱟ ᱠᱩᱠᱢᱩ ᱧᱮᱞ ᱦᱩᱭ ᱟᱠᱟᱱᱟ᱾ ᱱᱚᱣᱟ ᱠᱩᱠᱢᱩ ᱯᱩᱨᱟᱹᱣ ᱞᱟᱹᱜᱤᱫ 2025 ᱚᱞᱪᱤᱠᱤ ᱢᱤᱥᱚᱱ ᱱᱚᱣᱟ ᱯᱩᱨᱟᱹᱣ ᱞᱟᱹᱜᱤᱫ ᱥᱟᱱᱟᱢ ᱦᱚᱲ ᱠᱚᱜᱮ ᱚᱞᱪᱤᱠᱤ ᱛᱮᱜᱮ ᱵᱳᱭ ᱪᱷᱟᱯᱟᱭ ᱯᱮ ᱢᱟ ᱟᱨ ᱚᱞᱪᱤᱠᱤ ᱛᱮᱜᱮ ᱵᱳᱭ ᱯᱚᱛᱚᱵ ᱥᱟᱱᱟᱢᱟᱜ ᱪᱷᱟᱯᱟᱜ ᱢᱟ᱾ ᱮᱱᱠᱷᱟᱱ ᱜᱮ 2025 ᱚᱞᱪᱤᱠᱤ ᱢᱤᱥᱚᱱ ᱨᱮᱭᱟᱜ ᱠᱩᱠᱢᱩ ᱯᱩᱨᱟᱹᱜᱼᱟ᱾ ᱫᱤᱥᱚᱢ ᱠᱷᱚᱵᱚᱨ ᱛᱟᱞᱟᱛᱮ ᱟᱨᱦᱚᱸᱭ ᱵᱟᱰᱟᱭ ᱦᱚᱪᱚ ᱠᱟᱯᱮ ᱠᱟᱱᱟ, All India Santali Writers Association ᱛᱟᱞᱟᱛᱮ ᱡᱟᱦᱟᱸ ᱱᱚᱣᱟ ᱫᱷᱟᱹᱨᱛᱤ ᱡᱟᱠᱟᱛ ᱨᱮ ᱢᱤᱫᱴᱟᱝ ᱜᱮ, ᱡᱟᱦᱟᱸ ᱫᱚ ᱯᱚᱪᱷᱤᱢ ᱵᱟᱝᱜᱟᱞ ᱨᱮᱭᱟᱜ ᱨᱟᱡᱽᱫᱷᱟᱱᱤ, ᱢᱟᱱᱮ ᱥᱟᱱᱛᱟᱲ ᱠᱚᱣᱟᱜ ᱨᱟᱡᱽᱫᱷᱟᱱᱤ ᱡᱷᱟᱲᱜᱨᱟᱢ ᱢᱮᱱᱚᱜ ᱠᱟᱱ, ᱱᱚᱣᱟ ᱵᱷᱟᱨᱚᱛ ᱫᱤᱥᱚᱢ ᱨᱮᱭᱟᱜ ᱱᱚᱜᱼᱚᱭ ᱯᱚᱪᱷᱤᱢ ᱵᱟᱝᱜᱟᱞ ᱥᱴᱮᱴ ᱨᱮᱭᱟᱜ ᱡᱷᱟᱲᱜᱨᱟᱢ, ᱱᱚᱣᱟ ᱫᱚ ᱯᱚᱪᱷᱤᱢ ᱵᱟᱝᱜᱟᱞ ᱨᱮᱱ ᱦᱚᱲ ᱠᱚ ᱞᱟᱹᱜᱤᱫ ᱥᱟᱱᱛᱟᱲ ᱠᱚᱣᱟᱜ ᱨᱟᱡᱽᱫᱷᱟᱱᱤ ᱠᱟᱱᱟ, ᱱᱚᱝᱠᱟ ᱠᱚ ᱢᱮᱱᱟ᱾ ᱱᱚᱰᱮ ᱡᱟᱦᱟᱸ ᱱᱚᱜᱼᱚᱭ ᱴᱨᱟᱭᱵᱟᱞ ᱞᱟᱭᱵᱨᱮᱨᱤ ᱛᱮᱭᱟᱨ ᱦᱩᱭ ᱥᱟᱹᱛ ᱮᱱ, ᱱᱚᱣᱟ ᱨᱮ ᱡᱟᱦᱟᱸ ᱫᱚ ᱥᱚᱵᱷᱟᱯᱚᱛᱤ ᱞᱮᱠᱟᱭ ᱛᱟᱦᱮᱸ ᱠᱟᱱᱟ, ᱩᱱᱤ ᱫᱚ ᱛᱟᱦᱮᱸ ᱠᱟᱱᱟᱭ ᱞᱚᱠᱠᱷᱚᱱ ᱠᱤᱥᱠᱩ, ᱟᱨ ᱥᱮᱠᱨᱮᱴᱟᱨᱤ ᱞᱮᱠᱟᱛᱮ ᱛᱟᱦᱮᱸ ᱠᱟᱱᱟ ᱨᱚᱵᱤᱱᱫᱨᱚᱱᱟᱛᱷ ᱢᱩᱨᱢᱩ, ᱟᱨ ᱱᱚᱣᱟ ᱞᱟᱭᱵᱨᱮᱨᱤ ᱨᱮᱱ ᱪᱮᱭᱟᱨᱯᱟᱨᱥᱚᱱ ᱞᱮᱠᱟᱛᱮᱭ ᱛᱟᱦᱮᱸ ᱠᱟᱱᱟ ᱟᱵᱚᱨᱮᱱ ᱨᱮᱠᱷᱟ ᱥᱚᱨᱮᱱ᱾ ᱟᱵᱚᱨᱮᱱ ᱚᱱᱚᱞᱤᱭᱟᱹ ᱠᱚᱢᱟ ᱟᱵᱚᱣᱟᱜ ᱚᱞᱚᱜ ᱯᱟᱲᱦᱟᱜ ᱚᱞᱪᱤᱠᱤ ᱥᱮᱬᱟᱭ ᱞᱟᱹᱜᱤᱫ, ᱞᱟᱦᱟᱭ ᱞᱟᱹᱜᱤᱫ ᱠᱩᱨᱩᱢᱩᱴᱩ ᱨᱮ ᱪᱷᱩᱴᱟᱹᱣ ᱢᱮᱱᱟᱜ ᱠᱚᱣᱟ᱾ ᱚᱱᱟ ᱥᱚᱸᱜᱮ ᱥᱚᱸᱜᱮ ᱛᱮ ᱯᱚᱪᱷᱤᱢ ᱵᱚᱝᱜᱚ ᱥᱚᱨᱠᱟᱨ ᱦᱚᱸ ᱟᱹᱰᱤ ᱜᱟᱱ ᱜᱚᱲᱚ ᱨᱮ ᱢᱮᱱᱟᱜ ᱟᱠᱟᱫᱮᱭᱟ᱾ ᱟᱨ ᱚᱱᱟ ᱥᱚᱸᱜᱮ ᱛᱮ ᱫᱤᱥᱚᱢ ᱠᱷᱚᱵᱚᱨ ᱮ ᱵᱟᱰᱟᱭ ᱦᱚᱪᱚ ᱠᱟᱯᱮ ᱠᱟᱱᱟ, ᱟᱛᱳ ᱨᱮᱱ ᱢᱟᱹᱡᱷᱤ ᱠᱚ, ᱟᱛᱳ ᱨᱮᱱ ᱯᱟᱨᱟᱱᱤᱠ ᱠᱚ, ᱟᱛᱳ ᱨᱮᱱ ᱜᱚᱰᱮᱛ, ᱱᱟᱭᱠᱮ ᱟᱨ ᱫᱮᱥ ᱫᱤᱥᱚᱢ ᱨᱮᱱ ᱡᱟᱦᱟᱸᱭ ᱯᱟᱨᱜᱟᱱᱟ ᱢᱮᱱᱟᱜ ᱯᱮᱭᱟ, ᱟᱯᱮ ᱪᱮᱫ ᱟᱯᱮᱭᱟᱜ ᱯᱟᱨᱜᱟᱱᱟ ᱴᱚᱴᱷᱟ ᱨᱮ, ᱟᱯᱮ ᱪᱮᱫ ᱟᱯᱮᱭᱟᱜ ᱟᱛᱳ ᱢᱟᱹᱡᱷᱤ ᱨᱮ ᱱᱚᱝᱠᱟᱱ ᱴᱨᱟᱭᱵᱟᱞ ᱞᱟᱭᱵᱨᱮᱨᱤ ᱵᱟᱯᱮ ᱛᱮᱭᱟᱨ ᱫᱟᱲᱮᱭᱟᱜᱼᱟ? ᱟᱨ ᱛᱮᱭᱟᱨ ᱪᱮᱫ ᱞᱟᱹᱠᱛᱤ ᱵᱟᱝ ᱠᱟᱱ ᱛᱟᱯᱮᱭᱟ? ᱱᱤᱦᱟᱹᱛ ᱜᱮ ᱞᱟᱹᱠᱛᱤ ᱠᱟᱱᱟ, ᱱᱚᱣᱟ ᱫᱤᱥᱚᱢ ᱠᱷᱚᱵᱚᱨᱮ ᱢᱚᱱᱮᱭᱮᱫ ᱠᱟᱱᱟ᱾ ᱦᱮᱸ, ᱫᱤᱥᱚᱢ ᱠᱷᱚᱵᱚᱨ ᱨᱮᱢ ᱱᱟᱣᱟ ᱜᱮ ᱠᱷᱟᱱ ᱟᱢ ᱥᱟᱵᱥᱠᱨᱟᱭᱤᱵ ᱠᱟᱛᱮ ᱫᱚᱦᱚ ᱠᱟᱜ ᱢᱮ ᱱᱤᱭᱟᱹ ᱤᱭᱩᱴᱤᱭᱩᱵ ᱪᱮᱱᱮᱞ, ᱟᱨ ᱞᱟᱭᱤᱠ ᱟᱞᱚᱢ ᱦᱤᱲᱤᱧᱟ᱾ ᱠᱚᱢᱮᱱᱴ ᱫᱚ ᱡᱟᱹᱨᱩᱲᱮᱢ ᱠᱚᱢᱮᱱᱴᱟ, ᱟᱨ ᱥᱮᱭᱟᱨ ᱫᱚ ᱰᱷᱮᱨ ᱜᱮ ᱥᱮᱭᱟᱨ ᱠᱟᱜ ᱢᱮ ᱟᱢᱨᱮᱱ ᱦᱚᱲ ᱴᱷᱮᱱ, ᱱᱤᱡᱮᱨ ᱨᱮᱱ ᱦᱚᱲ ᱴᱷᱮᱱ, ᱯᱮᱲᱟ ᱴᱷᱮᱱ, ᱟᱨ ᱟᱯᱮ ᱠᱚᱨᱮᱱ ᱜᱟᱛᱮ ᱠᱚᱴᱷᱮᱱ ᱱᱤᱭᱟᱹ ᱵᱷᱤᱰᱤᱭᱳ ᱫᱚ ᱥᱮᱭᱟᱨ ᱛᱟᱵᱚᱱ ᱯᱮ, ᱫᱤᱥᱚᱢ ᱠᱷᱚᱵᱚᱨ ᱯᱟᱥᱱᱟᱣ ᱛᱟᱵᱚᱱ ᱯᱮ᱾ ᱥᱚᱢᱟᱡᱽ ᱞᱟᱹᱜᱤᱫ, ᱥᱟᱶᱛᱟ ᱞᱟᱹᱜᱤᱫ᱾